ᱥᱟᱱᱟᱢ ᱠᱚ ᱥᱟᱹᱜᱩᱱ ᱫᱟᱨᱟᱢ ᱤᱭᱩᱴᱩᱵᱽ ᱨᱮᱱ ᱜᱟᱛᱮ ᱠᱚ᱾ ᱛᱮᱦᱮᱧ ᱫᱚᱵᱚᱱ ᱜᱟᱞᱢᱟᱨᱟᱣᱟ ᱡᱮ ᱟᱠᱷᱲᱟ ᱱᱟᱢᱵᱟᱨ 21, ᱢᱮᱱᱫᱚ 20 ᱟᱠᱷᱲᱟ, ᱡᱟᱦᱟᱸ ᱫᱚ ᱡᱩᱨᱤ ᱜᱟᱛᱮ ᱜᱟᱭᱟᱱ ᱨᱮᱱᱟᱜ ᱟᱠᱷᱲᱟ᱾ ᱱᱚᱣᱟ ᱟᱠᱷᱲᱟ ᱨᱮᱵᱚᱱ ᱧᱮᱞ ᱮᱫᱟ ᱡᱮ ᱯᱟᱨᱜᱟᱱᱟ ᱮᱨᱟ ᱯᱟᱨᱜᱟᱱᱟ ᱵᱟᱹᱠᱷᱩᱞ ᱨᱮ ᱮᱠᱞᱟ ᱜᱮ, ᱩᱱ ᱡᱚᱠᱷᱚᱡ ᱠᱟᱹᱨᱢᱤᱭ ᱦᱤᱡᱩᱜᱼᱟ᱾ ᱛᱚ ᱱᱚᱰᱮ ᱩᱱᱠᱤᱱᱟᱜ ᱠᱟᱹᱨᱢᱤ, ᱯᱟᱨᱜᱟᱱᱟ ᱮᱨᱟ ᱟᱨ ᱠᱟᱹᱨᱢᱤᱭᱟᱜ ᱢᱩᱫᱽᱨᱮ ᱪᱮᱫ ᱜᱟᱞᱢᱟᱨᱟᱣ ᱦᱩᱭᱩᱜ ᱠᱟᱱᱟ, ᱛᱚ ᱱᱚᱣᱟ ᱟᱠᱷᱲᱟ ᱛᱟᱞᱟ ᱛᱮᱵᱚᱱ ᱧᱮᱞᱟ᱾ ᱪᱚᱞᱚ ᱛᱚᱵᱮ, ᱯᱳᱭᱞᱳ ᱨᱮ ᱱᱚᱰᱮ ᱞᱟᱹᱭᱫᱟ, ᱯᱟᱨᱜᱟᱱᱟ ᱮᱨᱟ ᱫᱟᱬᱟ ᱵᱟᱲᱟᱭ ᱠᱟᱱᱟᱭ᱾ ᱢᱟᱹᱭ ᱢᱟᱹᱭ! ᱠᱟᱹᱨᱢᱤ ᱦᱮᱡ ᱮᱱᱟᱭ᱾ ᱯᱟᱨᱜᱟᱱᱟ ᱮᱨᱟ, ᱢᱟᱹᱭ ᱫᱚ ᱵᱟᱹᱱᱩᱜ ᱜᱮᱭᱟ᱾ ᱯᱟᱨᱜᱟᱱᱟ ᱮᱨᱟ, ᱚᱠᱟᱭᱮᱱᱟᱭ? ᱠᱟᱹᱨᱢᱤ ᱢᱮᱱᱮᱫᱟᱭ, ᱱᱤᱛᱜᱮ ᱠᱚᱭᱮᱞ ᱡᱷᱟᱨᱱᱟ ᱥᱮᱫ ᱮ ᱪᱟᱞᱟᱣ ᱮᱱᱟ᱾ ᱟᱫᱚ ᱪᱮᱫ ᱨᱮᱱᱟᱝ ᱮᱢ ᱠᱷᱚᱡᱟᱨ ᱞᱮᱫᱮᱭᱟ? ᱯᱟᱨᱜᱟᱱᱟ ᱮᱨᱟ ᱢᱮᱱᱮᱫᱟ ᱠᱟᱱᱟ, ᱮᱛᱮᱱᱟ, ᱱᱚᱜᱼᱚᱭ ᱢᱩᱞᱩᱜ ᱫᱟᱨᱮ ᱦᱚᱸᱭ ᱠᱮᱴᱮᱡ ᱮᱱᱟ, ᱡᱟᱱᱟᱢ ᱵᱟᱴᱟ ᱫᱷᱩᱲᱤ ᱦᱚᱸᱭ ᱠᱚᱴᱟ ᱠᱮᱜᱼᱟ᱾ ᱟᱨ ᱱᱚᱜᱼᱚᱭ ᱫᱟᱨᱮ ᱱᱟᱹᱲᱤ ᱥᱟᱠᱟᱢ ᱨᱮᱦᱚᱸ ᱱᱟᱹᱲᱤ ᱨᱮᱜᱮ ᱨᱮᱦᱮᱫ ᱨᱟᱯᱟᱪᱟᱜ ᱠᱟᱱᱟ᱾ ᱛᱚ ᱯᱟᱨᱜᱟᱱᱟ ᱮᱨᱟ ᱱᱚᱣᱟ ᱠᱟᱛᱷᱟ ᱠᱟᱹᱨᱢᱤ ᱢᱮᱛᱟ ᱫᱮᱭᱟᱭ᱾ ᱤᱱᱟᱹ ᱯᱚᱨᱮ ᱠᱟᱹᱨᱢᱤ ᱢᱮᱱᱮᱫᱟᱭ ᱡᱮ, ᱠᱟᱹᱨᱢᱤ, ᱜᱚᱢᱠᱮ ᱮᱨᱟ, ᱵᱟᱢ ᱨᱩᱦᱤᱛᱤᱧᱟ ᱠᱷᱟᱱ ᱟᱹᱰᱤ ᱢᱟᱨᱟᱝ ᱠᱟᱛᱷᱟᱧ ᱞᱟᱹᱭᱟᱢᱟ᱾ ᱛᱚ ᱠᱟᱹᱨᱢᱤ ᱯᱟᱨᱜᱟᱱᱟ ᱮᱨᱟᱭ ᱢᱮᱛᱟᱭ ᱠᱟᱱᱟ᱾ ᱯᱟᱨᱜᱟᱱᱟ ᱮᱨᱟ ᱞᱟᱹᱭᱫᱟᱭ, ᱪᱮᱫ ᱠᱟᱛᱷᱟ? ᱢᱟ ᱞᱟᱹᱭ ᱢᱮ, ᱵᱟᱹᱧ ᱨᱩᱦᱤᱛ ᱢᱮᱭᱟ᱾ ᱠᱟᱹᱨᱢᱤ ᱢᱮᱱ ᱠᱮᱫᱟᱭ, ᱯᱟᱪᱷᱮ ᱜᱚᱢᱠᱮ ᱮᱨᱟ ᱮᱜᱮᱨᱤᱧᱟᱢ? ᱯᱟᱨᱜᱟᱱᱟ ᱮᱨᱟᱭ ᱢᱮᱱᱫᱟ, ᱵᱟᱝ ᱟᱱᱟ, ᱵᱟᱹᱧ ᱮᱜᱮᱨ ᱢᱮᱭᱟ᱾ ᱠᱟᱹᱨᱢᱤ ᱢᱮᱱᱮᱫᱟᱭ, ᱤᱭᱟᱹ ᱜᱚᱢᱠᱮ ᱮᱨᱟ, ᱢᱟᱹᱭ ᱫᱚ ᱟᱡ ᱪᱚᱠᱷᱟ ᱡᱟᱶᱟᱭ ᱫᱚᱭ ᱧᱟᱢ ᱟᱠᱟᱣᱱᱟ᱾ ᱛᱚ ᱠᱟᱹᱨᱢᱤ ᱢᱮᱛᱟᱭ, ᱛᱟᱯᱚᱨᱮ ᱯᱟᱨᱜᱟᱱᱟ ᱮᱨᱟᱭ ᱢᱮᱱᱫᱟ, ᱚᱠᱟ ᱨᱤᱱᱤᱡ ᱱᱟ? ᱠᱟᱹᱨᱢᱤ ᱢᱮᱱ ᱠᱮᱫᱟᱭ, ᱜᱚᱢᱠᱮ ᱮᱨᱟ, ᱥᱤᱸᱜᱟᱹ ᱫᱤᱥᱚᱢ ᱢᱟᱹᱡᱷᱤ ᱦᱚᱯᱚᱱ ᱪᱟᱱᱫᱟᱱ ᱥᱟᱶ, ᱟᱨ ᱵᱟᱯᱞᱟ ᱠᱚᱦᱚᱸᱭ ᱥᱟᱹᱨᱤ ᱟᱠᱟᱫᱼᱟ᱾ ᱛᱚ ᱯᱟᱨᱜᱟᱱᱟ ᱮᱨᱟᱭ ᱢᱮᱱ ᱠᱮᱫᱟᱭ, ᱪᱷᱤ ᱱᱟ, ᱠᱷᱟᱹᱞᱤ ᱠᱷᱟᱹᱞᱤ ᱱᱟ ᱛᱮ ᱱᱚᱝᱠᱟᱱ ᱟᱞᱚᱢ ᱵᱟᱵᱮᱭᱟ, ᱵᱟᱝᱠᱷᱟᱱ ᱫᱟᱞ ᱢᱮᱭᱟᱞᱟᱝ᱾ ᱛᱚ ᱠᱟᱹᱨᱢᱤ ᱮᱨᱟᱭ ᱢᱮᱱ ᱠᱮᱫᱟ, ᱛᱟᱨᱯᱚᱨᱮ ᱠᱟᱹᱨᱢᱤ ᱢᱮᱱᱫᱟᱭ ᱡᱮ, ᱜᱚᱢᱠᱮ ᱮᱨᱟ, ᱠᱷᱟᱹᱞᱤ ᱫᱚ ᱪᱟᱜ ᱤᱧ ᱢᱮᱱᱟ, ᱥᱟᱹᱨᱤ ᱥᱟᱹᱨᱤ ᱩᱛᱟᱹᱨᱤᱧ ᱵᱟᱲᱟᱭᱟ᱾ ᱛᱚ ᱯᱟᱨᱜᱟᱱᱟ ᱮᱨᱟᱭ ᱢᱮᱱᱫᱟᱭ, ᱛᱟᱨᱯᱚᱨᱮ ᱡᱮ ᱯᱟᱨᱜᱟᱱᱟ ᱮᱨᱟᱭ ᱢᱮᱱᱫᱟᱭ, ᱦᱟᱭ ᱪᱳᱴ ᱪᱟᱸᱫᱳ, ᱵᱟᱹᱲᱤᱡ ᱠᱟᱹᱢᱤ ᱨᱮ ᱦᱚᱯᱚᱱᱤᱡ ᱮᱨᱟ ᱦᱟᱨᱟ ᱠᱮᱫᱮᱭᱟ᱾ ᱢᱟᱹᱭ ᱢᱤᱨᱩ, ᱥᱤᱵᱤᱞ ᱫᱩᱞᱟᱹᱲ ᱠᱚᱨᱟᱢ ᱨᱮ ᱯᱟᱭᱨᱟᱜ ᱠᱟᱱ ᱥᱚᱱᱟ ᱫᱷᱚᱱ ᱛᱤᱧ ᱵᱤᱱ ᱨᱚᱦᱮᱫ ᱟᱸᱥ ᱨᱮᱢ ᱟᱯᱞᱮ ᱠᱮᱫᱮᱭᱟ᱾ ᱦᱟᱭ ᱪᱚᱴ ᱪᱟᱸᱫᱚ, ᱟᱹᱠᱤᱞ ᱟᱯᱱᱟᱨ ᱠᱟᱛᱮᱢ ᱟᱯᱱᱟᱨᱮᱭᱟ, ᱤᱠᱷᱟᱹᱱ ᱚᱱᱟ ᱦᱚᱸ ᱵᱟᱝ ᱜᱟᱱᱚᱜᱼᱟ᱾ ᱦᱟᱭ ᱪᱚᱴ ᱪᱟᱸᱫᱚ, ᱪᱟᱵᱟ ᱠᱤᱫᱤᱧᱟᱢ᱾ ᱛᱟᱨᱯᱚᱨᱮ ᱠᱤᱱ ᱪᱟᱞᱟᱣ ᱮᱱᱟ᱾ ᱛᱚ ᱱᱚᱰᱮ ᱟᱵᱚ ᱱᱚᱣᱟ ᱟᱠᱷᱲᱟ ᱛᱟᱞᱟ ᱛᱮᱵᱚᱱ ᱧᱮᱞ ᱠᱮᱫᱟ ᱡᱮ ᱪᱟᱸᱫᱟ, ᱢᱟᱞᱟᱣᱟᱜ ᱡᱟᱦᱟᱸ ᱫᱩᱞᱟᱹᱲ ᱠᱟᱛᱷᱟ, ᱚᱱᱟ ᱫᱚ ᱵᱟᱹᱭ ᱵᱟᱹᱭ ᱛᱮ ᱥᱟᱱᱟᱢ ᱦᱚᱲ ᱠᱚ ᱵᱟᱰᱟᱭ ᱤᱫᱤᱭᱮᱫᱟ᱾ ᱛᱚ ᱠᱟᱹᱨᱢᱤ ᱛᱚ ᱟᱠᱚ ᱚᱲᱟᱜ ᱨᱤᱱᱤᱡ ᱢᱤᱫᱴᱟᱝ ᱠᱟᱹᱨᱢᱤ ᱠᱟᱱᱟᱭ᱾ ᱛᱚ ᱯᱟᱨᱜᱟᱱᱟ ᱮᱨᱟ ᱥᱟᱶᱛᱮ ᱩᱱᱤ ᱠᱟᱹᱨᱢᱤᱭᱟᱜ ᱡᱟᱦᱟᱸ ᱜᱟᱯᱟᱞᱢᱟᱨᱟᱣ ᱛᱟᱞᱟᱛᱮ ᱵᱟᱰᱟᱭᱮᱱᱟ ᱡᱮ ᱯᱟᱨᱜᱟᱱᱟ ᱮᱨᱟ ᱢᱮᱱᱫᱚ ᱢᱟᱞᱟ ᱟᱡ ᱟᱭᱳ, ᱚᱱᱟ ᱦᱚᱸ ᱚᱱᱟ ᱠᱟᱛᱷᱟ ᱫᱚ ᱵᱟᱭ ᱵᱟᱰᱟᱭ ᱛᱟᱦᱮᱸᱫ, ᱢᱮᱱᱠᱷᱟᱱ ᱠᱟᱹᱨᱢᱤ ᱴᱷᱮᱱ ᱠᱷᱚᱱ ᱚᱱᱟ ᱠᱟᱛᱷᱟ ᱫᱚᱭ ᱵᱟᱰᱟᱭ ᱧᱟᱢ ᱠᱮᱫᱟ ᱡᱮ ᱵᱟᱝᱢᱟ ᱟᱡ ᱵᱤᱴᱤ ᱥᱮ ᱟᱡ ᱢᱟᱹᱭ ᱫᱚ ᱱᱚᱝᱠᱟ ᱢᱤᱫᱴᱟᱝ ᱠᱚᱲᱟ ᱥᱟᱶᱛᱮ ᱫᱩᱞᱟᱹᱲ ᱥᱟᱹᱜᱟᱹᱭ ᱨᱮ ᱡᱚᱯᱲᱟᱣ ᱢᱮᱱᱟᱭ ᱠᱟᱫᱮᱭᱟ ᱟᱨ ᱩᱱᱤ ᱫᱚ ᱩᱱᱤ ᱜᱮ, ᱩᱱᱤ ᱥᱟᱶ ᱛᱮᱜᱮ ᱵᱟᱯᱞᱟᱜ ᱟᱭ ᱢᱮᱱᱛᱮ ᱱᱚᱣᱟ ᱦᱚᱸᱭ ᱜᱚᱴᱟ ᱟᱠᱟᱫᱟ᱾ ᱛᱚ ᱠᱟᱹᱨᱢᱤ ᱢᱟᱞᱟ ᱟᱡ ᱟᱭᱳ ᱥᱮ ᱯᱟᱨᱜᱟᱱᱟ ᱮᱨᱟ ᱱᱚᱣᱟ ᱠᱟᱛᱷᱟᱭ ᱞᱟᱹᱭ ᱟᱫᱮᱭᱟ᱾ ᱤᱱᱟᱹ ᱯᱚᱨᱮ ᱟᱠᱷᱲᱟ ᱱᱟᱢᱵᱟᱨ 21 ᱨᱮᱵᱚᱱ ᱧᱮᱞᱟ ᱡᱮ ᱢᱟᱞᱟ ᱠᱷᱩᱫᱲᱤ ᱨᱮ ᱠᱤᱛᱟᱹᱵᱮ ᱯᱟᱲᱦᱟᱣᱟ, ᱩᱱ ᱡᱚᱠᱷᱚᱡ ᱠᱟᱹᱨᱢᱤ ᱦᱤᱡᱩᱜ ᱟᱭ, ᱚᱱᱟ ᱛᱟᱭᱚᱢ ᱯᱟᱨᱜᱟᱱᱟ ᱮᱨᱟ᱾ ᱛᱚ ᱯᱟᱨᱜᱟᱱᱟ ᱮᱨᱟᱭ ᱢᱟᱞᱟ ᱦᱤᱡᱩᱜ ᱠᱟᱱᱟᱭ, ᱠᱤᱛᱟᱹᱵᱮ ᱯᱟᱲᱦᱟᱣ ᱟᱭ᱾ ᱠᱟᱹᱨᱢᱤ ᱦᱮᱡ ᱮᱱᱟᱭ, "ᱫᱟᱹᱭ, ᱫᱟᱹᱭ, ᱢᱟᱞᱟ!" "ᱚᱠᱚᱭᱱᱟ?" "ᱠᱟᱹᱨᱢᱤ᱾" ᱛᱚ ᱠᱟᱹᱨᱢᱤ ᱢᱮᱱᱫᱟᱭ, "ᱫᱟᱹᱭ, ᱟᱹᱰᱤ ᱢᱟᱨᱟᱝ ᱠᱟᱛᱷᱟᱧ ᱟᱹᱜᱩ ᱟᱠᱟᱫᱼᱟ᱾" ᱢᱟᱞᱟ ᱞᱟᱹᱭᱫᱟ, "ᱪᱮᱫ ᱠᱟᱛᱷᱟ? ᱢᱟ ᱞᱟᱹᱭ ᱢᱮ᱾" ᱠᱟᱹᱨᱢᱤ ᱢᱮᱱ ᱠᱮᱫᱟᱭ, "ᱯᱟᱪᱷᱮ ᱫᱟᱹᱭᱱᱟᱢ ᱨᱟᱹᱜᱤᱜᱼᱟ?" ᱢᱟᱞᱟᱭ ᱞᱟᱹᱭ ᱠᱮᱫᱟ, "ᱵᱟᱝ ᱱᱟ, ᱵᱟᱹᱧ ᱨᱟᱹᱜᱤᱜᱼᱟ᱾" ᱛᱟᱨᱯᱚᱨᱮ ᱠᱟᱹᱨᱢᱤ ᱢᱮᱱᱫᱟᱭ, "ᱯᱟᱪᱷᱮ ᱱᱟᱢ ᱮᱜᱮᱨᱤᱧᱟ?" ᱢᱟᱞᱟ ᱞᱟᱹᱭᱫᱟᱭ, "ᱵᱟᱝ ᱱᱟ, ᱵᱟᱹᱧ ᱮᱜᱮᱨ ᱢᱮᱭᱟ, ᱢᱟ ᱞᱟᱹᱭ ᱢᱮ᱾" ᱛᱚ ᱠᱟᱹᱨᱢᱤ ᱤᱱᱟᱹ ᱯᱚᱨᱮ ᱢᱮᱱ ᱠᱮᱫᱟᱭ, "ᱫᱟᱹᱭ, ᱮᱱᱟᱝ ᱚᱠᱟᱛᱮᱢ ᱪᱟᱞᱟᱣ ᱞᱮᱱᱟ?" ᱦᱮᱸ, ᱛᱚ ᱟᱭᱳ ᱫᱚᱢᱮᱭ ᱨᱟᱹᱜᱤ ᱠᱟᱱᱟ᱾ ᱤᱱᱟᱹ ᱯᱚᱨᱮ ᱢᱟᱞᱟᱭ ᱢᱮᱱ ᱠᱮᱫᱟ, "ᱛᱚᱵᱮ ᱠᱟᱹᱨᱢᱤ, ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ?" ᱠᱟᱹᱨᱢᱤ ᱢᱮᱱ ᱠᱮᱫᱟᱭ, "ᱩᱱᱤ ᱯᱮᱲᱟ ᱫᱟᱫᱟ ᱫᱚ ᱦᱤᱲᱤᱧᱮᱢ᱾" ᱢᱟᱞᱟᱭ ᱢᱮᱱ ᱠᱮᱫᱟ, "ᱪᱮᱫ ᱱᱟ ᱠᱟᱹᱨᱢᱤ, ᱥᱤᱵᱤᱞ ᱡᱤᱣᱤ ᱛᱮ ᱡᱟᱦᱟᱸᱭ ᱪᱮᱬᱮ ᱢᱚᱱᱮ ᱴᱮᱱᱟ ᱨᱤᱧ ᱟᱵ ᱟᱠᱟᱫᱮᱭᱟ, ᱩᱱᱤ ᱪᱮᱬᱮ ᱪᱮᱫ ᱞᱮᱠᱟᱨᱤᱧ ᱞᱟᱲᱟ ᱜᱤᱰᱤ ᱠᱟᱭᱟ?" ᱦᱮᱸ ᱥᱮ? ᱛᱚ ᱱᱚᱣᱟ ᱢᱤᱫᱴᱟᱝ ᱤᱢᱯᱚᱨᱴᱮᱱᱴ, ᱱᱚᱰᱮ ᱡᱟᱦᱟᱸ ᱯᱚᱨᱮ ᱛᱮᱵᱚᱱ ᱜᱟᱞᱢᱟᱨᱟᱜᱼᱟ, ᱡᱮ ᱱᱚᱝᱠᱟᱭ ᱢᱮᱱᱫᱟ, ᱠᱟᱹᱨᱢᱤ ᱢᱮᱱᱫᱟᱭ, ᱫᱟᱹᱭ, ᱟᱭᱳᱭ ᱢᱮᱱᱮᱜᱼᱟ, ᱡᱟᱦᱟᱸ ᱛᱤᱱᱟᱹᱜ ᱨᱮᱦᱚᱸ ᱩᱱᱤ ᱨᱮᱸᱜᱮᱡ ᱦᱚᱯᱚᱱ ᱥᱟᱛᱞᱟᱜ ᱵᱟᱯᱞᱟ ᱵᱟᱝ ᱦᱩᱭ ᱫᱟᱲᱮᱭᱟᱜᱼᱟ᱾ ᱛᱚ ᱢᱟᱞᱟ ᱤᱱᱟᱹ ᱯᱚᱨᱮ ᱢᱮᱱ ᱮᱫᱟᱭ, ᱢᱟᱹᱭ ᱠᱟᱹᱨᱢᱤ, ᱜᱟᱛᱮ ᱥᱤᱵᱤᱞ ᱯᱮᱲᱟ ᱡᱤᱣᱤ ᱨᱮᱸᱜᱮᱡ ᱠᱤᱥᱟᱹᱲ ᱵᱟᱝ ᱮ ᱵᱟᱪᱷᱟᱣᱟ, ᱛᱚ ᱦᱩᱰᱤᱧ ᱢᱟᱨᱟᱝ ᱵᱟᱝ ᱮ ᱡᱚᱠᱷᱟᱭᱟ, ᱡᱟᱦᱟᱸ ᱨᱮ ᱜᱟᱛᱮ ᱥᱤᱵᱤᱞ ᱢᱚᱱᱮ ᱢᱤᱞᱚᱱ ᱵᱟᱝ ᱛᱟᱦᱮᱱᱟ, ᱚᱸᱰᱮ ᱫᱚ ᱱᱟᱯᱟᱭ ᱱᱟᱯᱟᱭ ᱛᱚᱣᱟ ᱫᱟᱦᱮ ᱡᱚᱢ ᱠᱟᱛᱮ ᱨᱮᱦᱚᱸ ᱡᱤᱣᱤ ᱵᱟᱭ ᱜᱚᱴᱟ ᱞᱟᱲᱮᱡ ᱠᱮᱭᱟ᱾ ᱟᱨ ᱡᱟᱦᱟᱸ ᱨᱮ ᱜᱟᱛᱮ ᱥᱤᱵᱤᱞ ᱢᱚᱱᱮ ᱢᱤᱞᱚᱱ, ᱚᱸᱰᱮ ᱫᱚ ᱟᱲᱟᱜ ᱥᱟᱠᱟᱢ ᱨᱮᱦᱚᱸ ᱛᱚᱣᱟ ᱫᱟᱦᱮ ᱟᱨ ᱨᱚᱦᱚᱲ ᱜᱤᱛᱤᱞ ᱴᱟᱺᱰᱤ ᱨᱮᱦᱮ ᱦᱚᱸ ᱥᱮᱨᱢᱟ ᱥᱚᱨᱚᱜ ᱥᱟᱶᱟᱨ ᱵᱩᱡᱷᱟᱹᱜᱼᱟ᱾ ᱛᱚ ᱱᱚᱝᱠᱟᱱᱟᱜ ᱡᱟᱦᱟᱸ ᱢᱟᱞᱟ ᱢᱚᱱᱮᱨᱮ ᱪᱟᱸᱫᱟᱱ ᱪᱮᱛᱟᱱ ᱡᱟᱦᱟᱸ ᱫᱩᱞᱟᱹᱲ ᱥᱟᱹᱜᱟᱹᱭ, ᱚᱱᱟ ᱠᱟᱛᱷᱟ ᱡᱮ ᱩᱱᱤ ᱪᱷᱟᱲᱟ ᱫᱚ ᱩᱱᱤ ᱫᱚ ᱵᱟᱭ ᱦᱤᱲᱤᱧ ᱫᱟᱲᱮᱭᱟᱭᱟ, ᱡᱮ ᱱᱚᱰᱮ ᱠᱟᱹᱨᱢᱤ ᱠᱟᱛᱷᱟ ᱱᱚᱣᱟ ᱢᱮᱛᱟᱭ ᱠᱟᱱᱟ ᱡᱮ ᱟᱢ ᱫᱚ ᱪᱟᱸᱫᱟᱱ ᱫᱚ ᱦᱤᱲᱤᱧ ᱦᱩᱭᱩᱜ ᱛᱟᱢᱟ, ᱠᱤᱱᱛᱩ ᱚᱱᱟᱨᱮ ᱢᱟᱞᱟ ᱱᱚᱣᱟ ᱠᱟᱛᱷᱟᱭ ᱢᱮᱱ ᱮᱫᱟ᱾ ᱛᱚ ᱤᱱᱟᱹ ᱯᱚᱨᱮ ᱯᱟᱨᱜᱟᱱᱟ ᱮᱨᱟᱭ ᱦᱮᱡ ᱠᱟᱛᱮᱫ ᱵᱷᱤᱛᱤᱨ ᱠᱷᱚᱱ, ᱢᱟᱹᱭ, ᱢᱟᱹᱭ᱾ ᱛᱚ ᱢᱟᱞᱟᱭ ᱢᱮᱱᱫᱟ, ᱢᱟᱹᱭ ᱠᱟᱹᱨᱢᱤ, ᱟᱛᱮ ᱟᱭᱳᱭ ᱫᱟᱨᱟᱭ ᱠᱟᱱᱟ, ᱫᱮᱞᱟᱝ ᱱᱚᱰᱮ ᱠᱷᱚᱱ ᱫᱚ᱾ ᱦᱮᱸ, ᱢᱟᱞᱟ ᱟᱨ ᱠᱟᱹᱨᱢᱤ ᱠᱤᱱ ᱪᱟᱞᱟᱣ ᱮᱱᱟ᱾ ᱛᱟᱯᱚᱨᱮ ᱯᱟᱨᱜᱟᱱᱟ ᱮᱨᱟ ᱪᱮᱫ ᱢᱮᱱᱫᱟᱭ, ᱦᱮᱡ ᱮᱱᱟᱭ, ᱩᱠᱩᱨ, ᱱᱚᱰᱮ ᱦᱚᱸ ᱵᱟᱹᱱᱩᱜ ᱜᱮᱭᱟ, ᱱᱚᱣᱟ ᱱᱚᱰᱮ ᱜᱮ ᱠᱤᱛᱟᱹᱵ ᱠᱚᱫᱚᱭ ᱫᱟᱹᱲ ᱵᱟᱹᱜᱤ ᱟᱠᱟᱫ ᱟᱭ, ᱟᱫᱚ ᱚᱠᱟᱭᱮᱱᱟᱭ? ᱤᱧ ᱜᱮ ᱵᱟᱝ ᱤᱧ ᱵᱩᱜᱤᱱᱟ, ᱱᱚᱣᱟ ᱫᱚ ᱪᱮᱫ ᱯᱟᱯ ᱥᱮᱸᱜᱮᱞ ᱪᱚ ᱞᱟᱜᱟᱣ ᱟᱹᱧ ᱠᱟᱱᱟ, ᱵᱤᱴᱤ ᱟᱨ ᱪᱮᱫ ᱤᱧ ᱢᱮᱛᱟᱢᱟ? ᱛᱚ ᱱᱚᱰᱮ ᱯᱟᱨᱜᱟᱱᱟ ᱮᱨᱟ ᱱᱚᱣᱟ ᱠᱟᱛᱷᱟ ᱟᱸᱡᱚᱢ ᱠᱟᱛᱮᱫ ᱩᱱᱤ ᱫᱚ ᱢᱚᱱᱮᱨᱮ ᱵᱮᱥ ᱵᱟᱭ ᱟᱹᱭᱠᱟᱹᱣᱮᱫ ᱠᱟᱱᱟ᱾ ᱛᱮ ᱡᱟᱦᱟᱸᱭ ᱢᱟᱹᱭ ᱟᱭᱤᱡ ᱥᱳᱱᱟ ᱢᱤᱨᱩ ᱛᱟᱭ ᱦᱩᱰᱤᱧ ᱠᱷᱚᱱᱮ ᱥᱚᱦᱟᱜᱽ ᱫᱩᱞᱟᱹᱲ ᱛᱮ ᱦᱟᱨᱟ ᱞᱮᱫᱮᱭᱟᱭ, ᱢᱚᱱᱮ ᱞᱮᱫᱟᱭ ᱟᱭᱟᱜ ᱢᱚᱱ ᱠᱩᱥᱤᱛᱮ ᱦᱚᱭᱛᱳ ᱟᱭᱤᱡ ᱠᱩᱲᱤ ᱜᱤᱫᱽᱨᱟᱹ ᱪᱤᱠᱟᱹᱭᱟᱭ, ᱡᱟᱶᱟᱭᱮᱭᱟᱭ, ᱠᱤᱱᱛᱩ ᱚᱱᱟ ᱫᱚ ᱱᱤᱛᱚᱜ ᱫᱚ ᱵᱟᱝ ᱦᱩᱭᱩᱜ ᱠᱟᱱᱟ᱾ ᱟᱨ ᱱᱚᱝᱠᱟᱱ ᱢᱤᱫᱴᱟᱝ ᱠᱚᱲᱟ ᱥᱟᱶᱛᱮ ᱥᱮ ᱡᱟᱦᱟᱸᱭ ᱫᱚ ᱪᱟᱸᱫᱟᱱ ᱥᱟᱶᱛᱮ, ᱛᱮ ᱩᱱᱤ ᱫᱚ ᱢᱤᱫᱴᱟᱝ ᱨᱮᱸᱜᱮᱡ ᱦᱚᱯᱚᱱ ᱠᱟᱱᱟᱭ᱾ ᱛᱚ ᱩᱱᱤ ᱥᱟᱶᱛᱮ ᱢᱟᱞᱟ ᱥᱟᱹᱜᱟᱹᱭ ᱡᱚᱲᱟᱣ ᱟᱠᱟᱫᱟ, ᱚᱱᱟ ᱨᱮᱦᱚᱸ ᱠᱤᱱᱛᱩ ᱯᱟᱨᱜᱟᱱᱟ ᱮᱨᱟ ᱢᱮᱱᱫᱚ ᱢᱟᱞᱟ ᱟᱭᱳᱣᱟᱜ ᱠᱩᱥᱤ ᱫᱚ ᱵᱟᱹᱱᱩᱜ ᱟᱠᱟᱫᱟ᱾ ᱚᱱᱟ ᱞᱮᱠᱟᱛᱮ ᱠᱟᱹᱨᱢᱤ ᱫᱟᱨᱟᱭ ᱛᱮ ᱢᱮᱱ ᱦᱚᱪᱚ ᱟᱠᱟᱫᱮᱭᱟᱭ ᱡᱮ ᱟᱢ ᱫᱚ ᱪᱟᱸᱫᱟᱱ ᱫᱚ ᱦᱤᱲᱤᱧᱮᱢ᱾ ᱦᱮᱸ, ᱛᱚ ᱚᱱᱟ ᱠᱟᱛᱷᱟ ᱨᱮ ᱱᱚᱜᱼᱚᱭ ᱡᱟᱦᱟᱸ ᱱᱚᱰᱮ ᱢᱮᱱ ᱟᱠᱟᱫᱟᱭ ᱢᱟᱞᱟ, ᱡᱮ ᱠᱟᱹᱨᱢᱤ ᱢᱮᱛᱟᱭ ᱠᱟᱱᱟᱭ ᱡᱮ ᱤᱧ ᱫᱚ ᱩᱱᱤ ᱫᱚ ᱚᱦᱚᱧ ᱦᱤᱲᱤᱧ ᱠᱮᱭᱟ, ᱦᱮᱸ ᱥᱮ᱾ ᱟᱨ ᱚᱸᱰᱮ ᱢᱤᱫᱴᱟᱝ ᱡᱟᱦᱟᱸ ᱠᱚᱛᱮᱠ ᱠᱟᱛᱷᱟ ᱢᱟᱞᱟᱭ ᱢᱮᱱ ᱟᱠᱟᱫᱟ ᱡᱮ ᱪᱮᱫ ᱱᱟ ᱠᱟᱹᱨᱢᱤ, ᱥᱤᱵᱤᱞ ᱡᱤᱣᱤᱛᱮ ᱡᱟᱦᱟᱸᱭ ᱪᱮᱬᱮ ᱢᱚᱱᱮ ᱴᱮᱱᱟ ᱨᱮᱧ ᱟᱵ ᱟᱠᱟᱫᱮᱭᱟ, ᱩᱱᱤ ᱪᱮᱬᱮ ᱪᱮᱫ ᱞᱮᱠᱟᱨᱤᱧ ᱞᱟᱲᱟ ᱜᱤᱰᱤ ᱠᱟᱭᱟ, ᱦᱮᱸ ᱥᱮ᱾ ᱛᱚ ᱱᱚᱰᱮ ᱫᱚ ᱚᱠᱚᱭ ᱪᱮᱬᱮᱭᱟᱜ ᱠᱟᱛᱷᱟ ᱥᱮ ᱪᱤᱞᱤ ᱪᱮᱬᱮᱭᱟᱜ ᱠᱟᱛᱷᱟ, ᱱᱚᱰᱮ ᱢᱤᱫᱴᱟᱝ ᱠᱩᱠᱞᱤ, ᱱᱚᱣᱟ ᱤᱢᱯᱚᱨᱴᱮᱱᱴ ᱯᱨᱚᱥᱱᱚ ᱨᱮ ᱠᱷᱚᱱ ᱦᱮᱡ ᱫᱟᱲᱮᱭᱟᱜᱼᱟ, ᱥᱮ ᱵᱷᱮᱨᱤ ᱵᱷᱮᱨᱤ ᱤᱢᱯᱚᱨᱴᱮᱱᱴ᱾ ᱛᱚ ᱱᱚᱣᱟ ᱠᱩᱠᱞᱤ ᱱᱚᱰᱮ ᱢᱤᱫᱴᱟᱝ ᱡᱟᱦᱟᱸ ᱢᱮᱱᱟᱜᱼᱟ, ᱱᱚᱰᱮ ᱠᱩᱠᱞᱤ ᱦᱩᱭ ᱫᱟᱲᱮᱭᱟᱜᱼᱟ ᱱᱚᱣᱟ ᱟᱠᱷᱲᱟ ᱠᱷᱚᱱᱟᱜ᱾ ᱛᱚ ᱱᱚᱣᱟ ᱦᱩᱭ ᱠᱟᱱᱟ ᱱᱚᱜᱼᱚᱭ ᱱᱚᱰᱮ ᱡᱮ, ᱛᱚ ᱢᱟᱞᱟ ᱟᱨ ᱪᱟᱸᱫᱟᱱᱟᱜ ᱡᱟᱦᱟᱸ ᱫᱩᱞᱟᱹᱲ ᱥᱟᱹᱜᱟᱹᱭ ᱠᱤᱱᱛᱩ ᱫᱷᱤᱨᱮ ᱫᱷᱤᱨᱮ ᱪᱤᱠᱟᱹᱜ ᱠᱟᱱᱟ, ᱵᱟᱹᱲᱛᱤ ᱪᱟᱞᱟᱜ ᱠᱟᱱᱟ, ᱮᱵᱚᱝ ᱢᱟᱞᱟ ᱚᱲᱟᱜ ᱨᱮ ᱠᱤᱱᱛᱩ ᱡᱟᱸᱜᱮ ᱫᱟᱨᱟᱢ ᱛᱤᱸᱜᱩᱱ ᱠᱟᱱᱟᱭ ᱟᱡ ᱟᱭᱳ᱾ ᱛᱚ ᱱᱚᱣᱟ ᱞᱮᱠᱟᱛᱮ ᱱᱤᱛ ᱯᱚᱨᱡᱚᱱᱛᱚ ᱱᱚᱣᱟ ᱫᱷᱟᱹᱨᱤᱡ ᱜᱮᱵᱚᱱ, ᱱᱚᱣᱟ ᱵᱟᱨᱭᱟ ᱟᱠᱷᱲᱟ ᱜᱮ ᱱᱤᱛᱚᱜ ᱫᱚᱵᱚᱱ ᱜᱟᱞᱢᱟᱨᱟᱣᱟ, ᱮᱵᱚᱝ ᱤᱱᱟᱹ ᱛᱟᱭᱚᱢ ᱫᱟᱨᱟᱢ ᱡᱟᱦᱟᱸ ᱟᱠᱷᱲᱟ ᱠᱚ ᱢᱮᱱᱟᱜ ᱠᱟᱫᱟ, ᱤᱱᱟᱹ ᱯᱚᱨᱮ ᱫᱚ ᱚᱱᱟ ᱟᱠᱷᱲᱟ ᱠᱚᱵᱚᱱ ᱜᱟᱞᱢᱟᱨᱟᱣᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱱᱤᱛᱚᱜ ᱞᱮᱠᱟ ᱫᱚ ᱱᱤᱛᱚᱜ ᱤᱧ ᱢᱩᱪᱟᱹᱫ ᱮᱫᱟ, ᱛᱮᱦᱮᱧᱟᱜ ᱫᱚ ᱵᱟᱝ, ᱱᱤᱛᱚᱜ ᱞᱮᱠᱟ ᱫᱚ ᱱᱚᱰᱮ ᱜᱤᱧ